ᱡᱚᱦᱟᱨ ᱜᱮ ᱥᱟᱱᱟᱢ ᱠᱚ, ᱛᱤᱦᱤᱧ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱛᱤᱦᱤᱧ ᱫᱚ ᱦᱮᱡ ᱦᱩᱭ ᱠᱟᱱᱟ ᱱᱚᱛᱮ ᱯᱟᱨᱴᱤ ᱞᱟᱹᱜᱤᱫ ᱦᱮᱡ ᱦᱩᱭ ᱥᱮᱱ ᱨᱮ ᱦᱮᱡ ᱠᱟᱱᱟ᱾ ᱟᱨ ᱯᱮ ᱧᱮᱞ ᱫᱟᱲᱮᱭᱟᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱱᱟᱣᱟ ᱞᱳᱠᱮᱥᱚᱱ ᱱᱚᱣᱟ ᱫᱚ᱾ ᱱᱚᱸᱰᱮ ᱫᱚ ᱵᱟᱝ ᱯᱟᱨᱴᱤ ᱵᱟᱲᱟ ᱦᱩᱭ ᱠᱟᱱᱟ, ᱟᱨ ᱱᱚᱸᱰᱮ ᱯᱟᱨᱴᱤ ᱦᱩᱭᱩᱜᱼᱟ ᱛᱤᱦᱤᱧ ᱫᱚ᱾ ᱱᱩᱠᱤᱱ ᱫᱚ ᱱᱚᱰᱮ ᱛᱮᱯᱮ ᱧᱮᱞ ᱫᱟᱲᱮᱭᱟᱜ ᱠᱟᱱᱟ, ᱱᱩᱠᱤᱱ ᱱᱚᱰᱮ ᱠᱤᱱ ᱯᱷᱮᱰ ᱟᱠᱟᱱᱟ᱾ ᱱᱩᱠᱤᱱ ᱱᱚᱰᱮ ᱯᱮ ᱧᱮᱞᱮᱫ ᱠᱤᱱᱟ, ᱱᱩᱠᱤᱱ ᱱᱚᱰᱮ ᱫᱟᱜ ᱨᱟᱠᱟᱵ ᱞᱟᱹᱜᱤᱫ ᱠᱤᱱ ᱯᱷᱮᱰ ᱟᱠᱟᱱᱟ᱾ ᱫᱟᱜ ᱠᱤᱱ ᱨᱟᱠᱟᱵ ᱮᱫᱟ ᱱᱚᱰᱮ ᱠᱷᱚᱱ᱾ ᱱᱚᱣᱟ ᱨᱮ ᱱᱚᱜᱼᱚᱭ ᱠᱟᱫᱷᱟᱱ ᱫᱟᱜ, ᱱᱚᱰᱮ ᱠᱟᱫᱷᱟᱱ ᱦᱮᱱᱟᱜᱼᱟ᱾ ᱠᱟᱫᱷᱟᱱ ᱫᱟᱜ ᱠᱤᱱ ᱨᱟᱠᱟᱵᱟ ᱱᱩᱠᱤᱱ ᱱᱚᱰᱮ᱾ ᱚᱸᱰᱮ ᱵᱟᱹᱠᱤᱱ ᱧᱮᱞ ᱧᱟᱢᱚᱜ, ᱵᱟᱹᱠᱤᱱ ᱧᱮᱞ ᱴᱷᱤᱠᱚᱜ ᱠᱟᱱᱟ ᱩᱱᱟᱹᱜ ᱢᱚᱡᱽ ᱛᱮ᱾ ᱚᱸᱰᱮ ᱠᱤᱱ ᱢᱟᱸᱡᱟᱣ ᱮᱫᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱰᱮ ᱫᱚ ᱯᱤᱠᱱᱤᱠ ᱨᱮᱠᱚ ᱱᱚᱣᱟ ᱪᱩᱞᱦᱟᱹ ᱠᱚ ᱵᱮᱱᱟᱣ ᱞᱮᱫᱟ ᱡᱟᱹᱱᱤᱡ᱾ ᱟᱨ ᱱᱚᱣᱟ ᱪᱩᱞᱦᱟᱹ, ᱱᱚᱣᱟ ᱜᱮ ᱤᱴᱟᱹ ᱞᱮ ᱤᱫᱤᱭᱟ ᱟᱨ ᱱᱚᱣᱟ ᱜᱮ ᱵᱮᱱᱟᱣ ᱦᱩᱭᱩᱜᱼᱟ ᱦᱟᱸᱰᱮ᱾ ᱱᱚᱣᱟ ᱤᱴᱟᱹ ᱜᱤᱧ ᱤᱫᱤ ᱞᱟᱹᱜᱤᱫ ᱢᱤᱫᱴᱮᱡ ᱠᱟᱛᱮ᱾ ᱱᱚᱰᱮ ᱯᱮ ᱧᱮᱞ ᱫᱟᱲᱮᱭᱟᱜ ᱠᱟᱱᱟ, ᱤᱴᱟᱹ ᱤᱫᱤ ᱦᱩᱭᱩᱜ ᱠᱟᱱᱟ᱾ ᱱᱚᱜᱼᱚᱭ ᱱᱚᱣᱟ ᱤᱴᱟᱹ ᱨᱮᱭᱟᱜ ᱜᱮ ᱪᱩᱞᱦᱟᱹ ᱱᱚᱰᱮ ᱞᱮ ᱵᱮᱱᱟᱣᱟ ᱦᱟᱸᱜ᱾ ᱩᱥᱠᱮ ᱵᱟᱫᱽ ᱱᱚᱰᱮ ᱜᱮ ᱤᱥᱤᱱ ᱵᱟᱥᱟᱝ ᱦᱩᱭᱩᱜᱼᱟ᱾ ᱢᱟ ᱛᱚᱵᱮ ᱤᱴᱟᱹᱧ ᱤᱫᱤ ᱦᱩᱭ ᱞᱮᱜᱮ, ᱩᱥᱠᱮ ᱵᱟᱫᱽ ᱤᱧ ᱩᱫᱩᱜ ᱟᱵᱚᱱ ᱠᱟᱱᱟ ᱦᱟᱸᱜ᱾ ᱱᱚᱣᱟ ᱫᱚ ᱡᱤᱞ ᱞᱮ ᱦᱟᱛᱟᱣ ᱠᱟᱫᱟ ᱱᱚᱰᱮ, ᱡᱤᱞ ᱟᱹᱨᱩᱵ ᱦᱩᱭᱩᱜᱼᱟ᱾ ᱱᱚᱣᱟ ᱟᱹᱨᱩᱵ ᱟᱞᱮ, ᱞᱩᱭᱦᱟᱹ ᱨᱮ ᱟᱹᱨᱩᱵ ᱦᱩᱭᱩᱜᱼᱟ᱾ ᱱᱚᱰᱮ ᱡᱤᱞ ᱟᱹᱨᱩᱵ ᱦᱩᱭᱩᱜ ᱠᱟᱱᱟ᱾ ᱱᱚᱣᱟ ᱡᱤᱞ ᱨᱮ ᱟᱹᱨᱩᱵᱟ᱾ ᱟᱨ ᱱᱚᱛᱮ ᱨᱮ ᱯᱮᱸᱭᱟᱡᱽ ᱜᱮᱫ ᱪᱟᱹᱞᱩᱜ ᱠᱟᱱᱟ᱾ ᱱᱚᱛᱮ ᱨᱮ ᱯᱮᱸᱭᱟᱡᱽ ᱜᱮᱫ ᱦᱩᱭᱩᱜ ᱠᱟᱱᱟ᱾ ᱦᱟᱱᱛᱮ ᱨᱮᱫᱚ ᱥᱮᱸᱜᱮᱞ ᱞᱮ ᱫᱷᱚᱨᱟᱣ ᱠᱟᱫᱟ, ᱰᱮᱠᱪᱤ ᱞᱮ ᱪᱚᱸᱫᱟᱣ ᱠᱟᱫᱟ ᱱᱚᱛᱮ ᱨᱮ᱾ ᱟᱨ ᱱᱚᱛᱮ ᱨᱮ ᱢᱤᱫᱴᱮᱡ ᱪᱩᱞᱦᱟᱹ ᱞᱮ ᱵᱮᱱᱟᱣ ᱠᱟᱫᱟ, ᱚᱱᱟᱴᱟᱜ ᱫᱚ ᱵᱟᱫᱽ ᱨᱮ᱾ ᱢᱟ ᱛᱚᱵᱮ ᱱᱚᱣᱟ ᱡᱤᱞᱤᱧ ᱟᱹᱨᱩᱵ ᱞᱮᱜᱮ᱾ ᱪᱟᱣᱞᱮ ᱠᱷᱟᱸᱡᱚ ᱦᱩᱭᱩᱜ ᱠᱟᱱᱟ ᱤᱧ ᱫᱚ᱾ ᱱᱚᱜᱼᱚᱭ ᱱᱚᱣᱟ ᱨᱮ ᱪᱟᱣᱞᱮ ᱠᱷᱟᱸᱡᱚ ᱦᱩᱭᱱᱟ᱾ ᱪᱟᱣᱞᱮ ᱠᱷᱟᱸᱡᱚ ᱠᱮ ᱵᱟᱫ ᱱᱚᱣᱟᱴᱟᱜ ᱪᱩᱞᱦᱟᱹ ᱫᱷᱚᱨᱟ ᱦᱩᱭᱩᱜ ᱠᱟᱱᱟ, ᱚᱸᱰᱮ ᱫᱚ ᱩᱛᱩ ᱤᱥᱤᱱ ᱦᱩᱭᱩᱜᱼᱟ᱾ ᱩᱥᱠᱮ ᱵᱟᱫ ᱟᱢ ᱪᱟᱞᱟᱜ ᱜᱮ, ᱩᱥᱠᱮ ᱯᱟᱭᱨᱟ ᱠᱟᱛᱮᱢ ᱦᱮᱡ ᱮᱱ ᱜᱮ, ᱚᱸᱰᱮ ᱵᱚᱱ ᱡᱚᱢ ᱠᱮᱫ ᱜᱮ᱾ ᱟᱢ ᱪᱮᱫ ᱵᱟᱹᱧ ᱯᱟᱭᱨᱟᱜ ᱢᱮᱱᱫᱟ? ᱵᱟᱥ᱾ ᱵᱩᱞᱩᱝ ᱞᱟᱜᱟᱜ ᱦᱩᱭᱩᱜ ᱠᱟᱱᱟ, ᱱᱚᱣᱟ ᱫᱚ ᱵᱩᱞᱩᱝ ᱞᱟᱜᱟᱜ ᱠᱟᱱᱟ, ᱱᱚᱣᱟ ᱯᱮᱸᱭᱟᱡᱽ ᱴᱟᱜ ᱟᱨᱟᱜ ᱴᱷᱤᱠ ᱠᱟᱱᱟ᱾ ᱢᱟ ᱛᱚᱵᱮ ᱯᱮᱸᱭᱟᱡᱽ ᱢᱤᱫ ᱜᱷᱟᱹᱲᱤᱡ ᱵᱷᱟᱹᱡᱤ ᱞᱮᱱ ᱜᱮ, ᱩᱥᱠᱮ ᱵᱟᱫ ᱵᱚᱱ ᱧᱮᱞᱟ᱾ ᱡᱤᱞ ᱠᱷᱟᱸᱡᱚ ᱦᱩᱭᱩᱜ ᱠᱟᱱᱟ᱾ ᱱᱚᱣᱟ ᱡᱤᱞ ᱴᱟᱜ ᱨᱩᱱ ᱦᱩᱭᱩᱜᱼᱟ ᱛᱷᱚᱲᱟ ᱜᱟᱱ᱾ ᱨᱩᱱ ᱠᱮ ᱵᱟᱫ ᱥᱟᱥᱟᱝ ᱢᱚᱥᱞᱟ ᱠᱚ ᱞᱟᱜᱟᱣ ᱦᱩᱭᱩᱜᱼᱟ᱾ ᱢᱟ ᱛᱚᱵᱮ ᱨᱩᱱ ᱦᱟᱛᱟᱲ ᱞᱮᱱ ᱜᱮ᱾ ᱱᱚᱣᱟ ᱫᱚ ᱡᱤᱞ ᱵᱷᱟᱹᱡᱤ ᱦᱩᱭ ᱠᱟᱱᱟ᱾ ᱱᱤᱭᱟᱹ ᱫᱚ ᱥᱟᱥᱟᱝ ᱢᱚᱥᱞᱟ ᱠᱚ ᱞᱟᱜᱟᱣ ᱦᱩᱭᱩᱜᱼᱟ, ᱟᱫᱟ ᱨᱚᱥᱩᱱ ᱠᱚ ᱞᱟᱜᱟᱣ ᱦᱩᱭᱩᱜᱼᱟ᱾ ᱱᱚᱣᱟ ᱡᱤᱞ ᱫᱚ ᱦᱩᱭ ᱠᱟᱱᱟ᱾ ᱱᱤᱛ ᱫᱚ ᱱᱚᱜᱼᱚᱭ ᱟᱫᱟ ᱞᱟᱜᱟᱣᱟᱜ ᱠᱟᱱᱟ, ᱟᱫᱟ ᱨᱮᱭᱟᱜ ᱯᱮᱥᱴ ᱞᱟᱜᱟᱣᱟᱜ ᱠᱟᱱᱟ᱾ ᱥᱟᱥᱟᱝ᱾ ᱱᱚᱣᱟ ᱥᱟᱥᱟᱝ ᱞᱟᱜᱟᱣ ᱦᱩᱭᱩᱜ ᱠᱟᱱᱟ᱾ ᱡᱤᱨᱟᱹ ᱜᱷᱩᱞᱠᱤ᱾ ᱟᱨ ᱢᱟᱹᱨᱤᱪ ᱫᱚ ᱵᱟᱹᱱᱩᱜᱼᱟ ᱵᱟᱝ? ᱦᱟᱯᱳᱭ ᱢᱟᱹᱨᱤᱪ ᱫᱚᱦᱚ ᱠᱟᱜ ᱛᱟᱦᱮᱱᱟ᱾ ᱠᱟᱸᱪᱟ ᱢᱟᱞ ᱴᱟᱜ ᱤᱧ ᱞᱟᱜᱟᱣ ᱠᱟᱫᱟ᱾ ᱟᱨ ᱟᱭᱢᱟ ᱫᱟᱜ ᱢᱮᱱᱟᱜᱼᱟ᱾ ᱛᱤᱱᱟᱹᱜ ᱠᱟᱱᱟ? ᱧᱮᱞ ᱢᱮ᱾ ᱱᱚᱣᱟ ᱛᱤᱱᱟᱹᱜ ᱢᱮᱱᱟᱜᱼᱟ? ᱥᱟᱦᱟᱱ ᱴᱷᱮᱠᱟᱢ᱾ ᱫᱟᱜ ᱫᱩᱞ ᱦᱩᱭᱱᱟ ᱱᱚᱣᱟ ᱫᱚ᱾ ᱟᱫᱚ ᱱᱚᱣᱟ ᱦᱮᱰᱮᱡ ᱞᱮᱱᱠᱷᱟᱡ ᱜᱮ ᱱᱚᱛᱮ ᱫᱟᱠᱟ ᱤᱥᱤᱱ ᱵᱟᱥ ᱮᱱᱟ᱾ ᱦᱮᱰᱮᱡ ᱞᱮᱱᱠᱷᱟᱡ ᱜᱮ ᱤᱥᱤᱱ ᱮᱱᱟ᱾ ᱱᱚᱛᱮ ᱫᱟᱠᱟ ᱦᱚᱸ ᱦᱩᱭ ᱴᱷᱤᱠ ᱠᱟᱱᱟ᱾ ᱫᱟᱠᱟ ᱦᱚᱸ ᱤᱥᱤᱱ ᱴᱷᱤᱠ ᱠᱟᱱᱟ᱾ ᱱᱚᱰᱮ ᱯᱮ ᱧᱮᱞ ᱫᱟᱲᱮᱭᱟᱜ ᱠᱟᱱᱟ ᱤᱧᱟᱹᱜ ᱛᱟᱭᱚᱢ ᱥᱮᱫ ᱱᱟᱡᱟᱨᱟᱴᱟᱜ ᱫᱟᱜ ᱦᱮᱵᱤ ᱦᱮᱱᱟᱜᱼᱟ᱾ ᱱᱚᱛᱮ ᱱᱩᱠᱤᱱ ᱠᱤᱱ ᱤᱥᱤᱱ ᱮᱫᱟ ᱱᱚᱛᱮ ᱨᱮ᱾ ᱤᱥᱤᱱ ᱫᱚ ᱦᱩᱭ ᱴᱷᱤᱠ ᱠᱟᱱᱟ ᱦᱟᱸᱜ, ᱛᱷᱚᱲᱟ ᱜᱟᱱ ᱵᱟᱹᱠᱤ ᱦᱮᱱᱟᱜᱼᱟ ᱫᱟᱠᱟ ᱤᱥᱤᱱ᱾ ᱟᱨ ᱩᱛᱩ ᱦᱮᱰᱮᱡᱚᱜ ᱠᱟᱱᱟ, ᱫᱟᱜ ᱞᱮ ᱫᱩᱞ ᱠᱟᱫᱟ, ᱚᱱᱟ ᱦᱮᱰᱮᱡ ᱞᱮᱱᱠᱷᱟᱡ ᱜᱮ ᱦᱩᱭᱩᱜᱼᱟ, ᱯᱷᱮᱰ ᱟᱞᱮ᱾ ᱩᱥᱠᱮ ᱵᱟᱫ ᱱᱚᱣᱟ ᱧᱮᱞ ᱦᱟᱛᱟᱲ ᱯᱮ ᱱᱚᱛᱮᱱᱟᱜ ᱵᱷᱤᱭᱩ᱾ ᱱᱚᱜᱼᱚᱭ ᱯᱮ ᱧᱮᱞ ᱮᱫᱟ, ᱱᱚᱣᱟ ᱠᱚ ᱮᱠᱫᱚᱢ ᱜᱟᱡᱟᱲ ᱜᱟᱡᱟᱲ ᱦᱮᱱᱟᱜᱼᱟ, ᱮᱠᱫᱚᱢ ᱜᱟᱡᱟᱲ ᱛᱟᱞᱟᱨᱮ ᱱᱚᱜᱼᱚᱭ ᱱᱚᱸᱰᱮ ᱠᱟᱫᱷᱟᱱ, ᱱᱚᱸᱰᱮ ᱠᱟᱫᱷᱟᱱ ᱦᱮᱱᱟᱜᱼᱟ᱾ ᱱᱚᱣᱟ ᱠᱟᱫᱷᱟᱱ ᱪᱮᱛᱟᱱ ᱨᱮᱜᱮ ᱚᱱᱛᱮ ᱨᱮ ᱤᱥᱤᱱ ᱪᱟᱹᱞᱩᱜ ᱠᱟᱱᱟ᱾ ᱤᱥᱤᱱ ᱠᱚᱫᱚ ᱥᱚᱵ ᱦᱩᱭ ᱴᱷᱤᱠ ᱠᱟᱱᱟ ᱦᱟᱸᱜ, ᱠᱷᱟᱹᱞᱤ ᱯᱷᱮᱰ ᱞᱮᱠᱷᱟᱡ ᱜᱮ᱾ ᱯᱷᱮᱰ ᱠᱮ ᱵᱟᱫ ᱩᱥᱠᱮ ᱵᱟᱫ ᱯᱟᱭᱨᱟᱜ ᱟᱞᱮ, ᱩᱥᱠᱮ ᱵᱟᱫ ᱞᱮ ᱡᱚᱢᱟ ᱦᱟᱸᱜ᱾ ᱟᱫᱚ ᱦᱩᱭᱱᱟ ᱱᱚᱰᱮ, ᱯᱷᱮᱰ ᱦᱩᱭᱩᱜᱼᱟ, ᱱᱤᱛ ᱫᱚ ᱟᱹᱬᱤᱡ ᱦᱩᱭᱩᱜᱼᱟ᱾ ᱯᱷᱮᱰ ᱢᱮ, ᱦᱟᱱᱛᱮ ᱤᱫᱤ ᱢᱮ᱾ ᱱᱚᱰᱮ ᱟᱹᱬᱤᱡ ᱦᱩᱭᱩᱜ ᱠᱟᱱᱟ ᱫᱟᱠᱟ, ᱱᱚᱰᱮ ᱟᱹᱬᱤᱡ ᱫᱟᱭ᱾ ᱱᱚᱰᱮ ᱧᱮᱞ ᱫᱟᱲᱮᱭᱟᱜ ᱠᱟᱱᱟ ᱫᱟᱠᱟ ᱟᱹᱬᱤᱡ ᱫᱟ᱾ ᱩᱛᱩ ᱯᱷᱮᱰ ᱦᱩᱭᱩᱜ ᱠᱟᱱᱟ, ᱱᱚᱛᱮ ᱫᱚ ᱩᱛᱩ ᱦᱩᱭ ᱴᱷᱤᱠ ᱠᱟᱱᱟ᱾ ᱱᱚᱰᱮ ᱥᱮ᱾ ᱱᱚᱜᱼᱚᱭ ᱩᱛᱩ ᱦᱚᱸ ᱦᱩᱭ ᱴᱷᱤᱠ ᱠᱟᱱᱟ᱾ ᱱᱚᱜᱼᱚᱭ ᱯᱷᱮᱰ ᱠᱮᱫᱟ, ᱛᱤᱱᱟᱹᱜ ᱢᱚᱡᱽ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱦᱮᱰᱮᱡᱚᱜ ᱠᱟᱱ ᱜᱮᱭᱟ ᱱᱤᱛ ᱦᱚᱸ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛ ᱫᱚ ᱱᱚᱣᱟ ᱞᱳᱠᱮᱥᱚᱱ ᱨᱮ ᱦᱮᱡ ᱦᱩᱭᱱᱟ᱾ ᱟᱨ ᱱᱚᱰᱮ ᱫᱚ ᱯᱟᱭᱨᱟᱜ ᱦᱩᱭᱩᱜᱼᱟ, ᱱᱚᱰᱮ ᱱᱚᱜᱼᱚᱱᱛᱮ᱾ ᱱᱚᱛᱮ ᱤᱧᱟᱹᱜ ᱞᱟᱛᱟᱨ ᱥᱮᱫ ᱯᱮ ᱧᱮᱞ ᱫᱟᱲᱮᱭᱟᱜ ᱠᱟᱱᱟ, ᱱᱚᱰᱮ ᱯᱷᱮᱰᱚᱜ ᱦᱩᱭᱩᱜᱼᱟ, ᱱᱚᱰᱮ ᱞᱟᱛᱟᱨ ᱨᱮᱜᱮ ᱯᱟᱭᱨᱟᱜ ᱦᱩᱭᱩᱜᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱝᱠᱟ ᱞᱳᱠᱮᱥᱚᱱ ᱦᱮᱱᱟᱜᱼᱟ᱾ ᱟᱨ ᱱᱚᱛᱮ ᱠᱷᱚᱱ ᱩᱱᱠᱤᱱ ᱠᱤᱱ ᱦᱤᱡᱩᱜᱼᱟ ᱦᱟᱸᱜ, ᱦᱟᱹᱱᱠᱤᱱ ᱦᱤᱡᱩᱜ ᱠᱟᱱᱟ ᱠᱤᱱ᱾ ᱮᱠᱷᱚᱱ ᱥᱟᱺᱜᱤᱧ ᱨᱮᱜᱮ ᱦᱮᱱᱟᱜ ᱠᱤᱱᱟ, ᱤᱱᱟᱹᱜ ᱢᱚᱡᱽ ᱛᱮ ᱵᱟᱝᱠᱤᱱ ᱧᱮᱞᱚᱜ ᱠᱟᱱᱟ᱾ ᱟᱫᱚ ᱠᱤᱱ ᱦᱤᱡᱩᱜ ᱠᱟᱱᱟ, ᱦᱮᱡ ᱞᱮᱱ ᱜᱮᱠᱤᱱ, ᱩᱥᱠᱮ ᱵᱟᱫᱽ ᱤᱧ ᱩᱫᱩᱜ ᱟᱵᱚᱱᱟ᱾ ᱱᱚᱜᱼᱚ ᱱᱚᱛᱮ ᱯᱮ ᱧᱮᱞ ᱫᱟᱲᱮᱭᱟᱜ ᱠᱟᱱᱟ, ᱛᱟᱭᱚᱢ ᱥᱮᱫ ᱤᱴᱟᱹ ᱠᱚ ᱯᱟᱴᱟᱣ ᱠᱟᱫᱟ᱾ ᱟᱨ ᱱᱚᱸᱰᱮ ᱜᱮ ᱡᱚᱢ ᱦᱩᱭᱩᱜᱼᱟ ᱦᱟᱸᱜ᱾ ᱚᱱᱛᱮ ᱤᱧᱟᱹᱜ ᱛᱟᱭᱚᱢ ᱥᱮᱫ ᱜᱟᱹᱰᱤᱧ ᱛᱤᱸᱜᱩ ᱠᱟᱫᱟ, ᱚᱸᱰᱮ ᱜᱮ ᱡᱚᱢ ᱦᱩᱭᱩᱜᱼᱟ᱾ ᱩᱱᱠᱤᱱ ᱠᱤᱱ ᱦᱤᱡᱩᱜ ᱠᱟᱱᱟ, ᱩᱱᱠᱤᱱ ᱦᱟᱸᱰᱮ, ᱩᱱᱠᱤᱱ ᱠᱤᱱ ᱦᱤᱡᱩᱜ ᱠᱟᱱᱟ ᱮᱠᱫᱚᱢ ᱟᱨᱟᱢ ᱥᱮ᱾ ᱱᱚᱸᱰᱮ ᱦᱮᱡ ᱴᱷᱤᱠ ᱠᱟᱛᱮ ᱞᱮ ᱫᱚᱦᱚᱭᱟ ᱦᱟᱸᱜ, ᱞᱟᱛᱟᱨ ᱨᱮᱜᱮ ᱞᱮ ᱯᱷᱮᱰᱟ, ᱵᱟᱠᱷᱟᱡ ᱩᱥᱠᱮ ᱵᱟᱫᱽ ᱞᱮ ᱯᱟᱭᱨᱟ ᱥᱟᱯᱷᱟᱜᱼᱟ, ᱩᱥᱠᱮ ᱵᱟᱫᱽ ᱡᱚᱢ ᱦᱩᱭᱩᱜᱼᱟ᱾ ᱢᱟ ᱛᱚᱵᱮ ᱧᱮᱞ ᱠᱤᱱ ᱯᱮ, ᱱᱩᱠᱤᱱ ᱦᱤᱡᱩᱜ ᱠᱟᱱᱟ ᱠᱤᱱ᱾ ᱪᱮᱫ ᱞᱟᱛᱟᱨ ᱨᱮ ᱯᱷᱮᱰ ᱫᱚ? ᱚᱠᱟᱨᱮᱢ ᱤᱭᱟᱹ? ᱟᱹᱜᱩᱭ ᱢᱮ ᱥᱟᱵᱚᱱ ᱥᱩᱱᱩᱢ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱸᱰᱮ ᱠᱤᱱ ᱯᱷᱮᱰ ᱮᱫᱟ᱾ ᱟᱫᱚ ᱜᱟᱢᱪᱷᱟ ᱢᱮᱱᱟᱜ ᱛᱤᱧᱟᱹ, ᱦᱮᱸ? ᱱᱚᱜᱼᱚ ᱱᱚᱝᱠᱟ ᱯᱷᱮᱰ ᱡᱟᱭᱜᱟ ᱦᱚᱸ ᱰᱮᱧᱡᱟᱨ ᱜᱮᱭᱟ᱾ ᱚᱸᱰᱮ ᱯᱷᱮᱰ ᱦᱩᱭᱩᱜ ᱠᱟᱱᱟ, ᱱᱚᱸᱰᱮ ᱠᱤᱱ ᱯᱷᱮᱰᱟ ᱠᱤᱱ᱾ ᱱᱚᱜᱼᱚ ᱱᱚᱝᱠᱟ ᱛᱮ ᱯᱷᱮᱰ ᱦᱩᱭᱩᱜ ᱠᱟᱱᱟ᱾ ᱱᱚᱣᱟ ᱫᱚ ᱞᱟᱛᱟᱨ, ᱟᱨ ᱱᱚᱸᱰᱮ ᱞᱮ ᱫᱚᱦᱚ ᱦᱚᱴᱚ ᱠᱟᱜ ᱠᱟᱱᱟ᱾ ᱱᱚᱣᱟ ᱫᱚ ᱤᱥᱤᱱ ᱠᱟᱛᱮ ᱱᱚᱸᱰᱮ ᱞᱮ ᱫᱚᱦᱚ ᱦᱚᱴᱚ ᱠᱟᱫᱟ᱾ ᱟᱨ ᱩᱥᱠᱮ ᱵᱟᱫ ᱦᱟᱱᱛᱮ ᱞᱟᱛᱟᱨ ᱥᱮᱫ ᱞᱮ ᱯᱟᱭᱨᱟᱜᱼᱟ ᱦᱟᱸᱜ, ᱱᱚᱛᱮ ᱯᱷᱮᱰᱚᱜ ᱦᱩᱭᱩᱜ ᱠᱟᱱᱟ᱾ ᱯᱷᱮᱰ ᱦᱩᱭᱩᱜ ᱠᱟᱱᱟ᱾ ᱚᱸᱰᱮ ᱯᱟᱭᱨᱟᱜ ᱦᱩᱭᱩᱜᱼᱟ, ᱱᱚᱜᱼᱚᱭ ᱚᱸᱰᱮ ᱯᱟᱭᱨᱟᱜ ᱦᱩᱭᱩᱜᱼᱟ᱾ ᱱᱚᱜᱼᱚᱭ ᱥᱟᱢᱟᱱ ᱠᱚ ᱱᱚᱜᱼᱚᱭ ᱥᱚᱵ ᱞᱮ ᱟᱹᱜᱩ ᱴᱷᱤᱠ ᱠᱮᱫᱟ᱾ ᱢᱟ ᱛᱚᱵᱮ ᱴᱷᱤᱠ ᱜᱮ, ᱯᱟᱭᱨᱟ ᱞᱮᱱ ᱜᱮᱞᱮ, ᱩᱥᱠᱮ ᱵᱟᱫ ᱵᱚ ᱧᱮᱞᱟ ᱦᱟᱸᱜ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛ ᱫᱚ ᱯᱟᱭᱨᱟ ᱥᱟᱯᱷᱟ ᱦᱩᱭᱱᱟ᱾ ᱟᱨ ᱱᱚᱜᱼᱚᱭ ᱯᱟᱭᱨᱟ ᱥᱟᱯᱷᱟ ᱦᱩᱭ ᱠᱟᱛᱮ ᱱᱚᱜᱼᱚᱭ ᱨᱟᱠᱟᱵ ᱦᱩᱭᱩᱜ ᱠᱟᱱᱟ᱾ ᱱᱚᱜᱼᱚᱭ ᱨᱟᱠᱟᱵ ᱠᱟᱱᱟ ᱦᱟᱸᱜ, ᱯᱟᱭᱨᱟ ᱥᱟᱯᱷᱟᱭᱮᱱᱟᱞᱮ ᱱᱤᱛ ᱫᱚ᱾ ᱱᱤᱛ ᱫᱚ ᱞᱩ ᱦᱩᱭᱩᱜᱼᱟ, ᱞᱩᱭᱟᱞᱮ, ᱩᱥᱠᱮ ᱵᱟᱫ ᱡᱚᱢ ᱦᱩᱭᱩᱜᱼᱟ᱾ ᱯᱟᱛᱲᱟᱭ ᱩᱰᱩᱠ ᱫᱟ ᱱᱩᱭ, ᱯᱟᱛᱲᱟᱭ ᱩᱰᱩᱠ ᱮᱫ ᱛᱟᱞᱮᱭᱟ, ᱱᱚᱸᱰᱮ ᱫᱚᱦᱚᱭᱟ᱾ ᱠᱤᱨᱤᱧ ᱠᱤᱨᱤᱧ᱾ ᱫᱟᱠᱟ ᱞᱩ ᱦᱩᱭᱩᱜ ᱠᱟᱱᱟ᱾ ᱦᱟᱱᱮ ᱚᱴᱟᱝᱚᱜ ᱠᱟᱱᱟ᱾ ᱪᱩᱲᱤ ᱫᱚ ᱟᱥᱚᱞ ᱵᱟᱝ ᱠᱷᱩᱞᱟᱹᱣ ᱞᱮᱱᱟ ᱥᱮ, ᱩᱱᱤ 60 ᱴᱟᱠᱟ ᱵᱟᱞᱟ ᱫᱚ ᱮᱲᱮ ᱠᱮᱫ ᱵᱚᱱᱟᱭ, ᱱᱚᱣᱟ ᱫᱚ ᱵᱟᱝ ᱠᱟᱱᱟ᱾ ᱩᱛᱩ ᱞᱩ ᱦᱩᱭᱩᱜ ᱠᱟᱱᱟ᱾ ᱤᱫᱤ ᱠᱟᱛᱮ ᱚᱱᱟᱜᱤᱧ ᱧᱮᱞ ᱮᱫᱟ᱾ ᱢᱤᱫᱴᱮᱡ ᱠᱟᱛᱮ᱾ ᱡᱚᱢ ᱦᱩᱭᱩᱜ ᱠᱟᱱᱟ ᱫᱟᱠᱟ᱾ ᱪᱮᱫ ᱞᱮᱠᱟ ᱦᱮᱱᱟᱜᱼᱟ, ᱪᱮᱫ ᱞᱮᱠᱟ ᱤᱥᱤᱱ ᱦᱩᱭ ᱠᱟᱱᱟ ᱛᱮᱦᱮᱧ ᱫᱚ, ᱧᱮᱞ᱾ ᱴᱷᱤᱠ ᱜᱮ ᱤᱥᱤᱱ ᱠᱟᱱᱟ, ᱵᱩᱞᱩᱝ ᱠᱚ ᱴᱷᱤᱠ ᱜᱮᱭᱟ ᱛᱮᱦᱮᱧ ᱫᱚ᱾ ᱥᱤᱵ ᱞᱟᱜᱟᱣ ᱠᱟᱫᱟ ᱥᱮ, ᱢᱚᱡᱽ ᱛᱮ ᱞᱟᱜᱟᱣ ᱠᱟᱫᱟ ᱮᱠᱫᱚᱢ, ᱥᱚᱵ ᱞᱟᱜᱟᱣ ᱠᱟᱫᱟ ᱮᱠᱫᱚᱢ᱾ ᱢᱟ ᱛᱚᱵᱮ᱾ ᱴᱷᱤᱠ ᱜᱮᱭᱟ᱾ ᱱᱚᱰᱮ ᱫᱩᱲᱩᱵ ᱡᱤᱨᱟᱹᱣ ᱦᱩᱭ ᱠᱟᱱᱟ ᱱᱤᱛ ᱫᱚ᱾ ᱩᱱᱠᱤᱱ ᱫᱚᱠᱤᱱ, ᱦᱟᱹᱨᱤ ᱟᱨ ᱥᱤᱵ ᱫᱚᱠᱤᱱ ᱪᱟᱞᱟᱣ ᱠᱟᱱᱟ ᱚᱱᱟ ᱞᱩᱭᱦᱟᱹ ᱟᱨ ᱰᱮᱠᱪᱤ ᱢᱟᱡᱟᱣ, ᱚᱱᱟ ᱠᱤᱱ ᱢᱟᱡᱟᱣ ᱥᱟᱯᱷᱟ ᱟᱹᱜᱩᱭᱟ᱾ ᱩᱥᱠᱮ ᱵᱟᱫᱽ ᱞᱮ ᱚᱲᱟᱜ ᱥᱮᱫ ᱞᱮ ᱪᱟᱞᱟᱜᱼᱟ᱾ ᱚᱱᱛᱮ ᱞᱮ ᱱᱚᱜᱼᱚᱭ ᱪᱟᱞᱟᱜ ᱠᱟᱱᱟ ᱱᱤᱛ ᱫᱚ ᱚᱲᱟᱜ ᱥᱮᱫ ᱜᱮ᱾ ᱢᱟ ᱛᱚᱵᱮ, ᱵᱷᱤᱰᱤᱭᱳ ᱯᱮ ᱠᱩᱥᱤᱭᱟᱜ ᱠᱟᱱ ᱠᱷᱟᱡ ᱫᱚ ᱰᱷᱮᱨ ᱥᱮ ᱰᱷᱮᱨ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱠᱷᱟᱡ ᱫᱚ ᱪᱮᱱᱮᱞ ᱠᱚ ᱥᱟᱵᱥᱠᱨᱟᱭᱤᱵ ᱠᱟᱛᱟ ᱵᱚᱱ ᱯᱮ᱾